ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱢᱤᱫᱴᱮᱱ ᱪᱮᱱᱮᱞ ᱠᱷᱚᱱᱟᱜ ᱟᱹᱰᱤ ᱫᱩᱠ ᱨᱮᱱᱟᱝ ᱠᱷᱚᱵᱚᱨ ᱧᱮᱞ ᱟᱠᱟᱱᱟ ᱟᱨ ᱚᱱᱟ ᱨᱮᱱᱟᱝ ᱡᱚᱵᱟᱵ ᱥᱮ ᱚᱱᱟ ᱨᱮᱱᱟᱝ ᱯᱨᱚᱛᱤᱠᱨᱤᱭᱟ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱛᱮᱦᱮᱧ ᱤᱧ ᱜᱚᱴᱟ ᱫᱤᱥᱚᱢ ᱨᱮᱱ ᱦᱚᱲᱤᱧ ᱵᱟᱲᱟᱭ ᱦᱚᱪᱚ ᱠᱚᱣᱟ᱾ ᱪᱮᱱᱮᱞ ᱨᱮᱱᱟᱝ ᱧᱩᱛᱩᱢ ᱡᱟᱦᱟᱸ ᱫᱚ ᱵᱤᱱᱫᱟᱥ ᱵᱚᱞ, ᱪᱮᱱᱮᱞ ᱨᱮᱱᱟᱜ ᱧᱩᱛᱩᱢ ᱦᱩᱭᱩᱜ ᱠᱟᱱᱟ ᱚᱱᱟ᱾ ᱟᱨ ᱚᱱᱟ ᱪᱮᱱᱮᱞ ᱠᱷᱚᱡ ᱟᱵᱚ ᱚᱱᱟᱜᱮ ᱵᱟᱹᱧ ᱵᱩᱡᱽ ᱫᱟᱲᱮᱭᱟᱜ ᱠᱟᱱᱟ ᱡᱮ ᱱᱩᱠᱩ ᱫᱚᱠᱚ ᱮᱥᱴᱤ ᱨᱮᱱ ᱡᱟᱦᱟᱸ ᱟᱹᱫᱤᱵᱟᱹᱥᱤ ᱦᱚᱲ ᱠᱟᱱᱟ ᱠᱚ ᱥᱮ ᱠᱚ ᱵᱟᱝ ᱠᱟᱱᱟ, ᱱᱚᱣᱟ ᱜᱮ ᱟᱹᱰᱤ ᱪᱤᱱᱛᱟᱹ ᱨᱮᱱᱟᱜ ᱵᱤᱥᱚᱭ ᱨᱮ ᱛᱮᱦᱮᱧ ᱟᱵᱚ ᱢᱮᱱᱟᱜ ᱵᱚᱣᱟ᱾ ᱡᱮᱞᱮᱠᱟ ᱱᱩᱠᱩ ᱠᱚᱣᱟᱜ ᱧᱩᱛᱩᱢ ᱤᱧ ᱞᱟᱹᱭ ᱠᱮᱭᱟ, ᱟᱨ ᱱᱩᱠᱩ ᱫᱚ ᱛᱮᱦᱮᱧ ᱱᱚᱣᱟ ᱥᱟᱨᱱᱟ ᱫᱷᱚᱨᱚᱢ ᱨᱮᱱᱟᱜ ᱠᱷᱤᱞᱟᱯ ᱨᱮ ᱢᱮᱱᱟᱜ ᱠᱚᱣᱟ ᱟᱵᱚ ᱟᱹᱫᱤᱵᱟᱹᱥᱤ ᱦᱚᱲ᱾ ᱟᱨ ᱱᱩᱠᱩ ᱫᱚᱣᱟᱜ ᱢᱮᱱ ᱫᱚ ᱦᱩᱭᱩᱜ ᱠᱟᱱᱟ ᱥᱟᱯ ᱥᱩᱛᱨᱟᱹ ᱞᱮᱠᱟᱛᱮ ᱡᱮ ᱟᱵᱚ ᱫᱚ ᱥᱟᱨᱱᱟ ᱫᱷᱚᱨᱚᱢ ᱫᱚᱵᱚᱱ ᱵᱟᱝ ᱠᱟᱱᱟ, ᱵᱟᱝᱢᱟ ᱟᱵᱚ ᱫᱚ ᱦᱤᱱᱫᱩ ᱫᱷᱚᱨᱚᱢ ᱠᱟᱱᱟ ᱵᱚᱱ, ᱥᱚᱱᱟᱛᱚᱱ ᱦᱤᱱᱫᱩ ᱠᱟᱱᱟ ᱵᱚᱱ᱾ ᱟᱨ ᱡᱟᱦᱟᱸᱭ ᱜᱮ ᱡᱩᱫᱤ ᱥᱟᱨᱱᱟ ᱠᱚ ᱨᱚᱲᱮᱫ ᱠᱟᱱ, ᱛᱚ ᱱᱚᱣᱟ ᱫᱚ ᱦᱤᱱᱫᱩ ᱫᱷᱚᱨᱚᱢ ᱠᱚ ᱵᱤᱵᱷᱟᱡᱚᱱᱮᱫ ᱠᱟᱱ ᱛᱟᱵᱚᱣᱟ᱾ ᱛᱚ ᱟᱹᱫᱤᱵᱟᱹᱥᱤ ᱥᱚᱢᱟᱡᱽ ᱨᱮ ᱡᱩᱫᱤ ᱱᱩᱱᱟᱹᱜ ᱢᱟᱨᱟᱝ ᱫᱩᱠ ᱛᱟᱠᱞᱤᱯ ᱨᱮᱱᱟᱜ ᱠᱟᱛᱷᱟ ᱡᱩᱫᱤ ᱱᱩᱠᱩ ᱠᱚ ᱨᱚᱨᱚᱲ ᱠᱟᱱᱟ, ᱛᱚ ᱱᱩᱠᱩ ᱫᱚ ᱤᱧ ᱫᱚᱧ ᱵᱩᱡᱷᱟᱹᱣᱮᱫ ᱠᱟᱱᱟ ᱯᱟᱥᱮᱡ ᱪᱚ ᱰᱩᱯᱞᱤᱠᱮᱴ ᱟᱹᱫᱤᱵᱟᱹᱥᱤ ᱠᱟᱱᱟ ᱠᱚ ᱱᱩᱠᱩ ᱫᱚ᱾ ᱟᱨ ᱱᱩᱠᱩᱣᱟᱜ ᱧᱩᱛᱩᱢ ᱤᱧ ᱪᱷᱟᱹᱴᱭᱟᱹᱨᱮᱫ ᱠᱟᱱ ᱛᱟᱵᱚᱣᱟ, ᱛᱟᱠᱤ ᱜᱚᱴᱟ ᱫᱤᱥᱚᱢ ᱨᱮᱱ ᱦᱚᱲ ᱵᱚᱱ ᱵᱟᱰᱟᱭ ᱧᱟᱢ ᱢᱟ ᱱᱚᱣᱟ ᱫᱚ ᱚᱠᱚᱭ ᱚᱠᱚᱭ ᱦᱚᱲ ᱠᱟᱱᱟ ᱠᱚ᱾ ᱢᱤᱫᱴᱮᱱ ᱡᱟᱦᱟᱸ ᱫᱚ ᱟᱭᱳ ᱦᱚᱲ ᱢᱮᱱᱟᱭᱟ, ᱟᱨ ᱱᱩᱭ ᱟᱭᱳ ᱦᱚᱲ ᱫᱚᱭ ᱦᱩᱭᱩᱜ ᱠᱟᱱᱟ, ᱧᱩᱛᱩᱢ ᱛᱟᱭ ᱫᱚ ᱟᱥᱟ ᱞᱟᱠᱲᱟ᱾ ᱱᱩᱭ ᱟᱥᱟ ᱞᱟᱠᱲᱟ ᱱᱚᱣᱟ ᱵᱤᱱᱫᱟᱥ ᱵᱚᱞ ᱪᱮᱱᱮᱞ ᱨᱮ ᱟᱡ ᱮ ᱦᱮᱡ ᱞᱮᱱᱟ, ᱟᱨ ᱚᱱᱟᱨᱮ ᱟᱡ ᱱᱚᱣᱟ ᱜᱟᱞᱟ ᱯᱷᱟᱲᱟ ᱯᱷᱟᱲ ᱠᱟᱛᱮ, ᱡᱟᱦᱟᱸ ᱫᱚᱠᱚ ᱢᱮᱛᱟᱣᱟᱜᱼᱟ, ᱢᱟᱱᱮ ᱠᱤᱠᱤᱭᱟᱹᱣ ᱠᱤᱠᱤᱭᱟᱹᱣ ᱟᱱᱛᱮ ᱵᱚᱞᱮ ᱢᱮᱱᱮᱫ ᱠᱟᱱᱟ ᱡᱮ ᱛᱤᱦᱤᱧ ᱫᱚ ᱡᱟᱦᱟᱸ ᱱᱚᱣᱟ ᱥᱟᱨᱱᱟ ᱠᱚ ᱢᱮᱱᱮᱫ ᱠᱟᱱ, ᱥᱟᱨᱱᱟ ᱫᱚ ᱟᱹᱫᱤᱵᱟᱹᱥᱤ ᱠᱚᱣᱟᱜ ᱯᱩᱡᱟᱹ ᱥᱛᱷᱚᱞ ᱠᱟ ᱱᱟᱢ ᱦᱮ, ᱱᱚᱣᱟᱭ ᱢᱮᱱᱮᱫ ᱠᱟᱱᱟ᱾ आप उस पूजा स्थल का नाम पर कैसे हम लोग का धर्म मांगेंगे? ये उचित नहीं है। हम लोग का धर्म वो सनातन हिंदू है और जो हिंदू सनातन धर्म से सरना धर्म का बात बोल रहा है, वो सब हिंदू धर्म को विभाजन कर रहा है। ᱱᱚᱣᱟ ᱠᱟᱛᱷᱟᱭ ᱢᱮᱱᱮᱫ ᱠᱟᱱᱟ᱾ ᱢᱚᱛᱞᱚᱵ ᱫᱚ ᱦᱩᱭᱩᱜ ᱠᱟᱱᱟ, ᱦᱤᱱᱫᱩ ᱫᱷᱚᱨᱚᱢ ᱠᱷᱚᱡ ᱥᱟᱨᱱᱟ ᱫᱷᱚᱨᱚᱢ ᱠᱚᱠᱚᱭ ᱞᱟᱹᱜᱤᱫ ᱛᱮ ᱟᱵᱚ ᱥᱟᱱᱛᱟᱲ ᱟᱹᱫᱤᱵᱟᱹᱥᱤ ᱠᱚᱫᱚ ᱩᱪᱤᱛ ᱫᱚ ᱵᱟᱝ ᱠᱟᱱᱟ, ᱱᱩᱭᱟᱜ ᱵᱤᱪᱟᱹᱨ ᱛᱟᱭ ᱫᱚ᱾ ᱟᱨ ᱱᱩᱭ ᱫᱚᱭ ᱦᱩᱭᱩᱜ ᱠᱟᱱᱟ, ᱡᱟᱦᱟᱸ ᱫᱚ ᱟᱥᱟ ᱞᱟᱠᱲᱟ ᱫᱚᱭ ᱦᱩᱭᱩᱜ ᱠᱟᱱᱟ ᱨᱟᱸᱪᱤ ᱨᱮᱱ ᱢᱮᱭᱟᱨ ᱥᱚᱝᱜᱚᱴᱷᱚᱱ ᱨᱮᱱ ᱜᱚᱜᱚ ᱦᱚᱲ ᱠᱟᱱᱟᱭ᱾ ᱢᱮᱭᱟᱨ ᱥᱚᱝᱜᱚᱴᱷᱚᱱ ᱨᱮᱱ ᱟᱹᱫᱤᱵᱟᱹᱥᱤ, ᱢᱟᱱᱮ ST ᱜᱮ ᱦᱩᱭᱩᱜ ᱠᱟᱱᱟ ᱱᱩᱭ ᱦᱚᱸ᱾ ᱟᱨ ᱱᱩᱭᱟᱜ ᱥᱴᱮᱴᱢᱮᱱᱴ ᱱᱚᱝᱠᱟ ᱞᱮᱠᱟ ᱠᱟᱛᱮ ᱩᱰᱩᱠᱚᱜ ᱠᱟᱱ ᱛᱟᱭᱟ᱾ ᱟᱫᱚ ᱠᱟᱦᱱᱮ ᱠᱟ ᱢᱚᱛᱞᱚᱵ ᱫᱚ ᱡᱮ ᱛᱤᱦᱤᱧ ᱟᱹᱫᱤᱵᱟᱹᱥᱤ ᱚᱠᱚᱭ ᱠᱚ ᱢᱮᱛᱟ ᱠᱚ ᱠᱟᱱᱟ, ᱥᱟᱨᱱᱟ ᱚᱠᱚᱭ ᱠᱚ ᱢᱮᱛᱟ ᱠᱚ ᱠᱟᱱᱟ, ᱟᱨ ᱥᱚᱱᱟᱛᱚᱱ ᱦᱤᱱᱫᱩ ᱚᱠᱚᱭ ᱠᱚ ᱢᱮᱛᱟ ᱠᱚ ᱠᱟᱱᱟ, ᱱᱩᱭ ᱫᱚ, ᱤᱧ ᱫᱚ ᱡᱟᱦᱟᱸ ᱛᱟᱠ ᱤᱧ ᱵᱩᱡᱷᱟᱹᱣᱮᱫ ᱠᱟᱱᱟ, ᱱᱩᱭ ᱫᱚ ᱱᱚᱣᱟ ᱨᱮᱱᱟᱜ, ᱢᱟᱱᱮ, ᱡᱟᱦᱟᱸ ᱜᱮ ᱥᱟᱶᱛᱟ ᱥᱚᱢᱟᱡᱽ ᱨᱮᱱᱟᱜ ᱤᱛᱤᱦᱟᱥ, ᱱᱤᱭᱚᱢ, ᱱᱚᱣᱟ ᱫᱚ ᱡᱟᱦᱟᱸ ᱛᱤᱱᱟᱹᱜ ᱜᱮ ᱪᱮᱱᱮᱞ ᱨᱮ ᱦᱮᱡ ᱠᱟᱛᱮ ᱟᱡ ᱫᱚ, ᱢᱟᱱᱮ, ᱨᱚᱲᱮᱫ ᱠᱟᱱ ᱥᱮ ᱠᱟᱛᱷᱟᱭ ᱫᱚᱦᱚᱭᱮᱫ ᱠᱟᱱ, ᱱᱚᱣᱟ ᱫᱚ ᱤᱧ ᱫᱚ ᱥᱟᱨᱟᱥᱟᱨ ᱱᱚᱝᱠᱟᱧ ᱵᱩᱡᱷᱟᱹᱣ ᱫᱮ ᱠᱟᱱᱟ ᱡᱮ ᱱᱩᱭ ᱫᱚ ᱦᱩᱭ ᱫᱟᱲᱮᱭᱟᱜᱼᱟ ᱯᱟᱥᱮ RSS ᱨᱮᱱ ᱫᱟᱞᱟᱞ ᱠᱟᱱᱟᱭ, ᱦᱩᱭ ᱫᱟᱲᱮᱭᱟᱜᱼᱟ ᱠᱤ ᱵᱤᱥᱥᱚ ᱦᱤᱱᱫᱩ ᱯᱚᱨᱤᱥᱚᱫ ᱨᱮᱱ ᱦᱚᱲ ᱠᱟᱱᱟᱭ, ᱦᱩᱭ ᱫᱟᱲᱮᱭᱟᱜᱼᱟ ᱠᱤ ᱵᱚᱡᱨᱚᱝ ᱫᱚᱞ ᱨᱮᱱ ᱦᱚᱲ ᱠᱟᱱᱟᱭ᱾ ᱟᱨ ᱱᱩᱠᱩ ᱫᱚ ᱢᱮᱭᱟᱨ ᱯᱟᱦᱴᱟ ᱠᱷᱚᱱ ᱱᱩᱠᱩ ᱫᱚ ᱢᱟᱱᱮ ᱢᱤᱫᱴᱮᱱ ᱯᱨᱚᱪᱟᱨᱤᱭᱟᱹ ᱞᱮᱠᱟ ᱠᱚ ᱫᱚᱦᱚ ᱟᱠᱟᱫ ᱠᱚᱣᱟ᱾ ᱚᱱᱟ ᱠᱷᱟᱹᱛᱤᱨ ᱛᱮ ᱛᱤᱦᱤᱧ ᱥᱟᱨᱱᱟ ᱫᱷᱚᱨᱚᱢ ᱵᱤᱨᱳᱫᱷ ᱠᱟᱛᱮ ᱠᱚ ᱢᱮᱱᱮᱫ ᱠᱟᱱᱟ ᱡᱮ ᱦᱤᱱᱫᱩ ᱫᱷᱚᱨᱚᱢ ᱠᱟᱱᱟ ᱵᱚᱱ, ᱟᱵᱚ ᱫᱚ ᱥᱚᱱᱟᱛᱚᱱ ᱠᱟᱱᱟ ᱵᱚᱱ, ᱟᱨ ᱱᱚᱣᱟ ᱦᱤᱱᱫᱩ ᱥᱚᱱᱟᱛᱚᱱ ᱠᱷᱚᱱ ᱫᱚ ᱟᱵᱚ ᱫᱚ ᱵᱤᱵᱷᱟᱡᱚᱱ ᱫᱚ ᱵᱟᱝ ᱞᱟᱹᱠᱛᱤ ᱠᱟᱱᱟ, ᱭᱟ ᱥᱟᱨᱱᱟ ᱫᱷᱚᱨᱚᱢ ᱠᱚᱞᱚᱢ ᱠᱳᱰ ᱵᱟᱝ ᱧᱟᱢ ᱞᱟᱹᱠᱛᱤ ᱠᱟᱱ ᱛᱟᱠᱚᱣᱟ᱾ ᱛᱚ ᱟᱹᱫᱤᱵᱟᱹᱥᱤ ᱨᱮᱱ ᱱᱩᱭ ᱢᱤᱫᱴᱮᱱ ᱜᱚᱜᱚ ᱦᱚᱲ ᱦᱚᱸ ᱟᱹᱫᱤᱵᱟᱹᱥᱤᱭᱟᱜ ᱥᱟᱨᱱᱟ ᱫᱷᱚᱨᱚᱢ ᱠᱚᱞᱚᱢ ᱠᱳᱰ ᱧᱟᱢᱚᱜ ᱞᱟᱹᱜᱤᱫ ᱛᱮ ᱱᱩᱭ ᱫᱚ ᱛᱟᱞᱟᱨᱮ ᱫᱤᱣᱟᱞ ᱠᱟᱱᱟᱭ, ᱨᱚᱲᱟ ᱠᱟᱱᱟᱭ, ᱜᱟᱸᱰᱟᱨ ᱠᱟᱱᱟᱭ, ᱜᱟᱹᱱᱰᱨᱤ ᱠᱟᱱᱟᱭ ᱱᱩᱭ ᱫᱚ᱾ ᱱᱩᱠᱩ ᱠᱚ ᱢᱮᱛᱟ ᱠᱚᱣᱟ ᱵᱚᱞᱮ ᱱᱩᱠᱩ ᱜᱟᱸᱰᱨᱟ ᱨᱮᱱ ᱜᱟᱹᱱᱰᱨᱤ᱾ ᱵᱟᱵᱟ ᱦᱚᱲᱮ ᱛᱟᱦᱮᱸ ᱞᱮᱱ ᱠᱷᱟᱡ ᱫᱚ ᱱᱩᱭ ᱫᱚ ᱜᱟᱸᱰᱟᱨ ᱵᱚᱱ ᱢᱮᱱ ᱠᱮᱭᱟ, ᱢᱮᱱᱠᱷᱟᱱ ᱜᱚᱜᱚ ᱦᱚᱲ ᱠᱟᱱᱟᱭ ᱥᱮ, ᱚᱱᱟ ᱠᱷᱟᱹᱛᱤᱨ ᱛᱮ ᱱᱩᱭ ᱫᱚ ᱤᱧ ᱫᱚᱧ ᱢᱮᱱ ᱠᱮᱭᱟ ᱱᱩᱭ ᱫᱚ ᱜᱟᱹᱱᱰᱨᱤ ᱠᱟᱱᱟᱭ᱾ ᱟᱨ RSS ᱨᱮᱱ ᱪᱟᱢᱪᱟ ᱫᱚᱭ ᱵᱟᱝ ᱠᱟᱱᱟ, ᱱᱩᱭ ᱫᱚ ᱪᱟᱢᱪᱤ ᱠᱟᱱᱟᱭ᱾ ᱦᱮᱸ, ᱩᱱᱠᱩ ᱪᱟᱢᱪᱤᱠᱟᱹ ᱱᱩᱭ ᱠᱟᱱᱟᱭ᱾ ᱛᱮᱦᱮᱧ ᱵᱩᱡᱷᱟᱹᱣ ᱠᱟᱜ ᱢᱮ, ᱡᱚᱛᱚ ᱡᱟᱹᱛᱤᱭᱟᱜ ᱱᱚᱣᱟ ᱵᱷᱟᱨᱚᱛ ᱫᱮᱥ ᱨᱮ ᱡᱚᱱᱜᱚᱱᱱᱟ ᱨᱮ ᱥᱟᱱᱟᱢ ᱡᱟᱹᱛᱤᱭᱟᱜ ᱡᱟᱦᱟᱸ ᱫᱚ ᱟᱠᱚᱣᱟᱜ ᱢᱟᱱᱚᱵ ᱡᱩᱲᱩ, ᱡᱚᱱᱥᱚᱝᱠᱷᱭᱟ, ᱱᱚᱣᱟ ᱡᱚᱱᱥᱚᱝᱠᱷᱭᱟ ᱫᱚ ᱰᱷᱮᱨᱚᱜ ᱠᱟᱱ ᱛᱟᱠᱚᱣᱟ᱾ ᱟᱨ ᱟᱹᱫᱤᱵᱟᱹᱥᱤ ᱥᱚᱢᱟᱡᱟᱜ ᱡᱚᱱᱥᱚᱝᱠᱷᱭᱟ ᱫᱚ ᱢᱟᱱ ᱞᱤᱭᱟ ᱠᱤ ᱴᱷᱤᱠ ᱱᱩᱭᱟᱜ ᱵᱤᱪᱟᱹᱨ ᱞᱮᱠᱟᱛᱮ ᱡᱩᱫᱤ ᱵᱚᱱ ᱦᱤᱱᱫᱩ ᱠᱟᱱᱟ, ᱥᱚᱱᱟᱛᱚᱱ ᱠᱟᱱᱟ ᱵᱚᱱ, ᱛᱚ ᱯᱷᱤᱨ ᱟᱹᱫᱤᱵᱟᱹᱥᱤᱭᱟᱜ ᱡᱚᱱᱥᱚᱝᱠᱷᱭᱟ ᱫᱚ ᱠᱭᱩᱸ ᱭᱟᱦᱟᱸ ᱜᱷᱟᱴ ᱨᱟᱦᱟ ᱦᱟᱭ? इनका विचार ये क्यों नहीं कर रही है? ये तो होना चाहिए इनके। लेकिन आदिवासी का जनसंख्या घटे, मरे, खत्म हो जाए आदिवासी का जनसंख्या, इससे इन लोग का कोई मतलब नहीं है। ᱚᱱᱟ ᱠᱷᱟᱹᱛᱤᱨ ᱛᱮ ᱱᱩᱠᱩ ᱫᱚ ᱟᱹᱫᱤᱵᱟᱹᱥᱤ ᱥᱚᱢᱟᱡᱽ ᱪᱟᱵᱟᱜᱼᱟ, ᱟᱫᱚᱜᱼᱟ, ᱜᱩᱡᱩᱜᱼᱟ, ᱛᱩᱫᱩᱜᱼᱟ, ᱠᱳᱭ ᱢᱚᱛᱞᱚᱵ ᱵᱟᱹᱱᱩᱜ ᱠᱚᱣᱟ᱾ ᱱᱩᱠᱩ ᱫᱚ ᱟᱹᱫᱤᱵᱟᱹᱥᱤ ᱥᱚᱢᱟᱡᱽ ᱟᱢ ᱪᱮᱫ ᱞᱮᱠᱟᱨᱮ ᱠᱚᱞᱚᱢ ᱠᱳᱰ ᱧᱟᱢ ᱞᱮᱱᱠᱷᱟᱡ ᱟᱹᱫᱤᱵᱟᱹᱥᱤ ᱥᱚᱢᱟᱡᱽ ᱨᱮᱱᱟᱜ ᱡᱚᱱᱥᱚᱝᱠᱷᱭᱟ ᱢᱮᱡᱚᱨᱤᱴᱤ ᱰᱷᱮᱨᱚᱜᱼᱟ, ᱱᱚᱣᱟ ᱞᱟᱹᱜᱤᱫ ᱛᱮ ᱨᱚᱲᱟ ᱜᱟᱸᱰᱟᱨ ᱱᱩᱭ ᱜᱚᱜᱚ ᱦᱚᱲ ᱞᱮᱠᱟᱱ ᱦᱚᱲ, ᱟᱥᱟ ᱞᱟᱠᱲᱟ ᱞᱮᱠᱟᱱ ᱦᱚᱲ ᱫᱚ ᱛᱮᱦᱮᱧ ᱥᱟᱶᱛᱟ ᱥᱚᱢᱟᱡᱽ ᱨᱮᱱ ᱭᱟ ᱟᱹᱫᱤᱵᱟᱹᱥᱤ ᱥᱚᱢᱟᱡᱽ ᱨᱮᱱ ᱵᱤᱨᱳᱫᱷᱤ ᱟᱨ ᱵᱟᱹᱭᱨᱤ ᱠᱟᱱᱟᱭᱮ᱾ ᱥᱟᱯᱷ ᱥᱩᱛᱨᱟᱹ ᱠᱟᱛᱷᱟ ᱠᱟᱱᱟ ᱱᱚᱣᱟ ᱫᱚ᱾ ᱫᱚᱥᱟᱨ ᱱᱚᱢᱵᱚᱨ ᱫᱚ ᱱᱚᱰᱮ ᱟᱨ ᱢᱤᱫᱴᱮᱱ ᱢᱮᱱᱟᱭᱟ, ᱡᱟᱦᱟᱸᱭ ᱫᱚ ᱥᱚᱱᱫᱤᱯ ᱩᱨᱟᱱ᱾ ᱥᱚᱱᱫᱤᱯ ᱩᱨᱟᱱ ᱦᱚᱸ ᱚᱱᱟ ᱪᱮᱱᱮᱞ ᱨᱮᱜᱮ ᱦᱮᱡ ᱠᱟᱛᱮ ᱟᱭᱟᱜ ᱟᱡ ᱵᱚᱠᱛᱚᱵᱽᱭᱚᱭ ᱫᱚᱦᱚ ᱞᱮᱫ ᱛᱟᱭᱟ᱾ ᱟᱨ ᱱᱩᱭ ᱫᱚ ᱡᱚᱱᱡᱟᱛᱤ ᱥᱟᱝᱥᱠᱨᱤᱛᱤᱠ ᱢᱚᱧᱪ ᱨᱮᱱ ᱥᱚᱝᱭᱳᱡᱚᱠ ᱠᱟᱱᱟᱭ᱾ ᱥᱚᱱᱫᱤᱯ ᱩᱨᱟᱱ ᱫᱚ ᱡᱚᱱᱡᱟᱛᱤ ᱥᱟᱝᱥᱠᱨᱤᱛᱤᱠ ᱢᱚᱧᱪ ᱨᱮᱱ ᱥᱚᱝᱭᱳᱡᱚᱠ ᱠᱟᱱᱟᱭ᱾ ᱡᱟᱵ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱞᱟᱹᱜᱤᱫ ᱛᱮ ᱟᱹᱫᱤᱵᱟᱹᱥᱤ ᱥᱚᱢᱟᱡᱽ ᱨᱮᱱᱟᱜ ᱢᱤᱫᱴᱮᱱ ᱡᱚᱱᱥᱚᱝᱠᱷᱭᱟ ᱡᱟᱦᱟᱸ ᱠᱷᱚᱡ ᱵᱟᱧᱪᱟᱜᱼᱟ, ᱱᱚᱣᱟ ᱞᱟᱹᱜᱤᱫ ᱛᱮ ᱛᱤᱦᱤᱧ ᱟᱡ ᱥᱟᱯᱳᱨᱴ ᱨᱮ ᱵᱟᱹᱱᱩᱭᱟ, ᱥᱚᱢᱚᱨᱛᱷᱚᱱ ᱨᱮ ᱵᱟᱹᱱᱩᱭᱟ, ᱛᱚ ᱱᱚᱣᱟ ᱟᱹᱫᱤᱵᱟᱹᱥᱤᱭᱟᱜ ᱡᱟᱦᱟᱸᱴᱟᱜ ᱡᱚᱱᱡᱟᱛᱤᱭᱚ ᱥᱟᱝᱥᱠᱨᱤᱛᱤᱠ ᱨᱮᱱ ᱢᱚᱧᱪ ᱨᱮᱱ ᱥᱚᱝᱭᱳᱡᱚᱠ ᱫᱚ ᱚᱠᱟ ᱞᱮᱠᱟᱭ ᱦᱩᱭ ᱫᱟᱲᱮᱭᱟᱜᱼᱟ ᱱᱩᱭ ᱫᱚ? ᱛᱚ ᱱᱩᱠᱩ ᱫᱚ ᱤᱧ ᱫᱚ ᱥᱤᱫᱷᱟᱹ ᱠᱟᱛᱷᱟ ᱛᱤᱧ ᱵᱟᱲᱟᱭᱟ, ᱱᱩᱠᱩ ᱫᱚ ᱚᱱᱮ ᱡᱮ ᱦᱤᱱᱫᱩ ᱵᱤᱥᱣᱚ ᱯᱚᱨᱤᱥᱚᱫ ᱨᱮ ᱱᱩᱠᱩ ᱫᱚ ᱢᱤᱢᱤᱫ ᱜᱚᱴᱟᱝ ᱠᱟᱛᱮ ᱪᱟᱢᱪᱟ ᱠᱚ ᱫᱚᱦᱚ ᱟᱠᱟᱫ ᱠᱚᱣᱟ ᱟᱨ ᱱᱩᱠᱩ ᱪᱟᱢᱪᱟ ᱦᱚᱛᱮᱡ ᱛᱮ ᱛᱤᱦᱤᱧ ᱨᱩᱲᱤ ᱨᱟᱠᱟᱵᱚᱜ ᱢᱟ, ᱵᱤᱨᱳᱫᱷ ᱨᱟᱠᱟᱵᱚᱜ ᱢᱟ, ᱟᱹᱫᱤᱵᱟᱹᱥᱤ ᱠᱚ ᱠᱚᱞᱚᱢ ᱠᱳᱰ ᱠᱚ ᱧᱟᱢ ᱞᱮᱠᱷᱟᱡ ᱟᱹᱫᱤᱵᱟᱹᱥᱤᱭᱟᱜ ᱡᱚᱱᱥᱚᱝᱠᱷᱭᱟ ᱱᱚᱣᱟ ᱫᱤᱥᱚᱢ ᱨᱮ ᱰᱷᱮᱨᱚᱜᱼᱟ᱾ ᱚᱱᱟ ᱢᱮᱱᱛᱮ ᱱᱩᱭ ᱥᱚᱱᱫᱤᱯ ᱳᱨᱟᱱ ᱦᱚᱸ ᱛᱤᱦᱤᱧ ᱱᱚᱣᱟ ᱥᱟᱨᱱᱟ ᱫᱷᱚᱨᱚᱢ ᱠᱚᱞᱚᱢ ᱠᱳᱰ ᱧᱟᱢᱚᱜ ᱞᱟᱹᱜᱤᱫ ᱛᱮ ᱛᱟᱞᱟᱨᱮ ᱨᱚᱲᱟᱭ ᱜᱟᱸᱰᱤᱜ ᱠᱟᱱᱟ ᱟᱨ ᱵᱤᱨᱳᱫᱷᱮ ᱩᱰᱩᱠᱚᱜ ᱠᱟᱱᱟ᱾ ᱟᱨ ᱚᱱᱟ ᱤᱭᱟᱹᱛᱮ ᱛᱤᱦᱤᱧ ᱱᱩᱭ ᱦᱚᱸ ᱢᱮᱱᱮᱫ ᱠᱟᱱᱟᱭ, ᱦᱤᱱᱫᱩ ᱥᱚᱱᱟᱛᱚᱱ ᱠᱷᱚᱡ ᱵᱤᱵᱷᱟᱡᱚᱱ ᱫᱚ ᱵᱟᱝ ᱞᱟᱹᱠᱛᱤ ᱠᱟᱱᱟ, ᱥᱟᱨᱱᱟ ᱫᱷᱚᱨᱚᱢ ᱠᱚᱞᱚᱢ ᱠᱳᱰ ᱵᱟᱝ ᱧᱟᱢ ᱞᱟᱹᱠᱛᱤ ᱠᱟᱱᱟ᱾ ᱚᱱᱟ ᱠᱷᱟᱹᱛᱤᱨ ᱛᱮ ᱱᱩᱭ ᱦᱚᱸ ᱢᱤᱫᱴᱮᱱ ᱨᱚᱲᱟ ᱠᱟᱱᱟᱭ ᱟᱹᱫᱤᱵᱟᱹᱥᱤ ᱥᱚᱢᱟᱡᱽ ᱨᱮ᱾ ᱱᱩᱠᱩ ᱠᱚ ᱞᱮᱠᱟᱱ ᱨᱚᱲᱟ ᱫᱚ ᱧᱮᱞ ᱴᱷᱤᱠ ᱠᱟᱠᱚ ᱫᱚᱨᱠᱟᱨ ᱠᱟᱱᱟ᱾ ᱛᱮᱥᱟᱨ ᱱᱚᱢᱵᱚᱨ ᱨᱮ ᱟᱨ ᱢᱤᱫᱴᱮᱱ ᱱᱚᱰᱮ ᱢᱮᱱᱟᱭᱟ, ᱱᱩᱭ ᱡᱟᱦᱟᱸᱭ ᱠᱚ ᱢᱮᱛᱟᱣᱟᱭ ᱠᱟᱱᱟ ᱯᱨᱚᱱᱚᱭ ᱫᱟᱥ᱾ ᱟᱫᱚ ᱯᱨᱚᱱᱚᱭ ᱫᱟᱥ ᱫᱚ ᱮᱵᱟᱨᱮ ᱟᱹᱫᱤᱵᱟᱹᱥᱤ ᱠᱟᱱᱟᱭ ᱥᱮ ᱵᱟᱝ ᱠᱟᱱᱟ, ᱱᱩᱭ ᱢᱟ ᱧᱩᱛᱩᱢ ᱨᱮᱦᱚᱸ ᱯᱟᱹᱨᱤᱥ ᱨᱮᱦᱚᱸ ᱵᱟᱭ ᱴᱷᱤᱠᱟᱹᱜ ᱠᱟᱱᱟ᱾ ᱤᱧ ᱢᱟ ᱵᱩᱡᱷᱟᱹᱣ ᱛᱮᱦᱚᱸ ᱵᱟᱹᱧ ᱧᱟᱢᱮᱫ ᱠᱟᱱᱟ᱾ ᱱᱩᱭᱟᱜ ᱵᱤᱪᱟᱹᱨ ᱛᱟᱭ ᱦᱚᱸ ᱚᱱᱠᱟ ᱜᱮ᱾ ᱟᱨ ᱱᱩᱭ ᱫᱚ ᱵᱚᱱᱵᱟᱥᱤ ᱠᱟᱞᱭᱟᱱ ᱟᱥᱨᱚᱢ ᱨᱮᱱ ᱥᱚᱧᱪᱟᱞᱚᱠᱤᱡ ᱠᱟᱱᱟᱭ᱾ ᱵᱚᱱᱵᱟᱥᱤ ᱠᱟᱞᱭᱟᱱ ᱟᱥᱨᱚᱢ ᱨᱮᱱ ᱥᱚᱧᱪᱟᱞᱚᱠᱤᱡ ᱠᱟᱱᱟᱭ᱾ ᱟᱨ ᱱᱩᱭᱟᱜ ᱢᱮᱱ ᱛᱟᱭ ᱦᱚᱸ ᱚᱱᱟᱜᱮ, ᱱᱩᱭ ᱦᱚᱸ ᱚᱱᱟ ᱪᱮᱱᱮᱞ ᱨᱮᱜᱮ ᱟᱡ ᱟᱭᱟᱝ ᱵᱚᱠᱛᱚᱵᱽᱭᱚᱭ ᱫᱚᱦᱚ ᱟᱠᱟᱫᱟ ᱡᱮ ᱦᱤᱱᱫᱩ ᱫᱷᱚᱨᱚᱢ, ᱥᱚᱱᱟᱛᱚᱱ ᱫᱷᱚᱨᱚᱢ ᱠᱷᱚᱡ ᱵᱟᱝ ᱵᱚᱱ ᱵᱤᱵᱷᱟᱡᱚᱱᱟ, ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱵᱟᱝ ᱵᱚᱱ ᱠᱚᱠᱚᱭᱟ, ᱟᱨ ᱵᱟᱠᱷᱟᱡ ᱦᱤᱱᱫᱩ ᱫᱷᱚᱨᱚᱢ ᱵᱤᱵᱷᱟᱡᱚᱱ, ᱭᱟᱱᱤ ᱠᱤ ᱥᱟᱨᱱᱟ ᱯᱚᱠᱥ ᱨᱮ ᱱᱩᱭ ᱫᱚ ᱵᱟᱭ ᱵᱤᱪᱟᱹᱨᱮᱫ ᱠᱟᱱᱟ ᱥᱮ ᱱᱩᱠᱩ ᱵᱟᱠᱚ ᱵᱤᱪᱟᱹᱨᱚᱜ ᱠᱟᱱᱟ, ᱱᱩᱠᱩ ᱫᱚ ᱦᱤᱱᱫᱩ ᱡᱚᱱ ᱡᱟᱜᱽᱨᱚᱱ ᱯᱚᱠᱥ ᱨᱮᱠᱚ ᱵᱤᱪᱟᱹᱨᱚᱜ ᱠᱟᱱᱟ ᱟᱨ ᱦᱤᱱᱫᱩ ᱠᱚᱣᱟᱜ ᱡᱚᱱᱥᱚᱝᱠᱷᱭᱟ ᱰᱷᱮᱨᱚᱜ ᱢᱟ, ᱱᱚᱣᱟ ᱵᱤᱪᱟᱹᱨ ᱨᱮ ᱢᱮᱱᱟᱜ ᱠᱚᱣᱟ᱾ ᱟᱹᱫᱤᱵᱟᱹᱥᱤ ᱠᱚᱣᱟᱜ ᱡᱚᱱᱥᱚᱝᱠᱷᱭᱟ ᱱᱚᱣᱟ ᱫᱮᱥ ᱨᱮ ᱠᱷᱟᱛᱚᱢ ᱦᱚ ᱡᱟᱭ, ᱵᱷᱟᱲ ᱢᱮ ᱡᱟᱭ, ᱢᱟᱨᱟ ᱡᱟᱭ, ᱠᱩᱪ ᱦᱚ ᱡᱟᱭ, ᱦᱟᱢᱠᱚ ᱞᱮᱱᱟ ᱫᱮᱱᱟ ᱱᱟᱦᱤ ᱦᱟᱭ᱾ ᱚᱱᱟ ᱠᱷᱟᱹᱛᱤᱨ ᱛᱮ ᱱᱩᱭ ᱫᱚ ᱛᱤᱦᱤᱧ ᱮ ᱢᱮᱱᱮᱫ ᱠᱟᱱᱟ, ᱦᱤᱱᱫᱩ ᱥᱚᱱᱟᱛᱚᱱ ᱠᱷᱚᱡ ᱥᱟᱨᱱᱟ ᱡᱩᱫᱤ ᱵᱚᱱ ᱡᱩᱫᱟᱹᱭᱟ, ᱛᱚ ᱮᱸᱰᱮᱠᱷᱟᱱ ᱦᱤᱱᱫᱩ ᱫᱷᱚᱨᱚᱢ ᱵᱚᱱ ᱵᱤᱵᱷᱟᱡᱚᱱᱟ, ᱭᱟᱱᱤ ᱠᱤ ᱱᱩᱭᱟᱜ ᱵᱤᱪᱟᱹᱨ ᱛᱟᱭ ᱫᱚ ᱵᱚᱞᱮ ᱠᱤ आदिवासी समाज से ज्यादा इनका दुख तकलीफ है हिंदू समाज को बचाने का। ᱱᱩᱭ ᱡᱟᱦᱟᱸ ᱫᱚ ᱯᱨᱚᱱᱚᱭ ᱫᱟᱥ ᱠᱟᱱᱟᱭ, ᱦᱩᱭ ᱫᱟᱲᱮᱭᱟᱜᱼᱟ ᱟᱹᱫᱤᱵᱟᱹᱥᱤ ᱦᱚᱸᱭ ᱵᱟᱝ ᱠᱟᱱᱟ, ᱟᱹᱫᱤᱵᱟᱹᱥᱤ ᱛᱟᱞᱟᱨᱮ ᱦᱮᱡ ᱠᱟᱛᱮ ᱱᱩᱭ ᱫᱚᱭ ᱳᱠᱟᱞᱚᱛᱮᱫ ᱠᱟᱱᱟᱭ᱾ ᱱᱚᱣᱟ ᱫᱚ ᱜᱟᱞᱟᱛ ᱮ ᱠᱟᱹᱢᱤ ᱠᱟᱱᱟ᱾ 3 ᱱᱚᱢᱵᱚᱨ ᱨᱮᱱ ᱜᱟᱹᱞᱛᱤ ᱢᱮᱱ ᱫᱚ ᱱᱩᱭ ᱦᱚᱸᱭ ᱦᱩᱭᱩᱜ ᱠᱟᱱᱟ᱾ 1 ᱱᱚᱢᱵᱚᱨ ᱨᱮᱱ ᱜᱚᱜᱚ ᱦᱚᱲ, 2 ᱱᱚᱢᱵᱚᱨ ᱦᱚᱸ ᱵᱟᱵᱟ ᱦᱚᱲ, 3 ᱱᱚᱢᱵᱚᱨ ᱦᱚᱸ ᱡᱟᱦᱟᱸᱭᱴᱟᱜ ᱱᱩᱭ ᱫᱟᱥ, ᱱᱩᱭ ᱦᱚᱸ ᱩᱱᱟᱹᱜ ᱢᱟᱨᱟᱝ ᱥᱴᱮᱴᱢᱮᱱᱴ ᱮ ᱮᱢᱮᱫ ᱠᱟᱱᱟ ᱚᱱᱟ ᱪᱮᱱᱮᱞ ᱨᱮ, ᱱᱚᱣᱟ ᱦᱚᱸ ᱟᱹᱰᱤ ᱢᱟᱨᱟᱝ ᱜᱟᱹᱞᱛᱤ ᱠᱟᱱ ᱛᱟᱭᱟ᱾ ᱪᱟᱨᱣᱟ ᱱᱚᱢᱵᱚᱨ ᱨᱮ ᱟᱨ ᱢᱤᱫᱴᱮᱱ ᱢᱮᱱᱟᱭᱟ, ᱡᱟᱦᱟᱸᱭ ᱫᱚ ᱱᱩᱭ ᱥᱟᱱᱟᱢ ᱠᱷᱚᱡ ᱡᱟᱦᱟᱸ ᱫᱚᱠᱚ ᱢᱮᱛᱟᱣ ᱠᱚ ᱵᱨᱮᱱ ᱵᱟᱹᱱᱩᱜ ᱦᱚᱲ, ᱡᱟᱦᱟᱸᱭ ᱫᱚ ᱢᱟᱭᱤᱱᱰ ᱵᱟᱹᱱᱩᱜ ᱦᱚᱲ, ᱡᱟᱦᱟᱸᱭ ᱫᱚ ᱚᱱᱟ ᱠᱷᱟᱹᱯᱨᱤ ᱵᱟᱹᱱᱩᱜ ᱦᱚᱲ, ᱱᱩᱭ ᱫᱚᱠᱚ ᱢᱮᱛᱟᱣᱟᱭ ᱠᱟᱱᱟ ᱨᱟᱡᱽ ᱠᱤᱥᱳᱨ ᱦᱟᱸᱥᱫᱟ᱾ ᱱᱩᱭ ᱫᱚ ᱥᱯᱮᱥᱟᱞ ᱥᱟᱱᱛᱷᱟᱞ, ᱥᱯᱮᱥᱟᱞ ᱥᱟᱱᱛᱷᱟᱞ ᱦᱚᱲ ᱠᱟᱱᱟᱭ᱾ ᱟᱨ ᱱᱩᱭ ᱥᱟᱱᱛᱷᱟᱞ ᱦᱚᱲ ᱫᱚ ᱤᱧ ᱫᱚᱧ ᱢᱮᱱ ᱠᱮᱭᱟ ᱡᱮ ᱱᱚᱰᱮ ᱱᱩᱭ ᱫᱚᱭ ᱚᱞ ᱟᱠᱟᱱᱟ ᱡᱟᱦᱟᱸ ᱫᱚ ᱨᱟᱡᱽ ᱠᱤᱥᱳᱨ ᱦᱟᱸᱥᱫᱟ ᱫᱚ ᱵᱚᱱᱵᱟᱥᱤ ᱯᱨᱟᱱᱛ ᱯᱨᱚᱪᱟᱨᱚᱠ ᱠᱟᱱᱟᱭ᱾ ᱵᱚᱱᱵᱟᱥᱤ ᱯᱨᱟᱱᱛ ᱯᱨᱚᱪᱟᱨᱚᱠ, ᱭᱟᱱᱤ ᱠᱤ ᱟᱹᱫᱤᱵᱟᱹᱥᱤ ᱠᱚᱣᱟᱜ ᱵᱚᱞᱮ ᱟᱹᱫᱤᱵᱟᱹᱥᱤ ᱠᱚ ᱛᱟᱞᱟᱨᱮ ᱪᱟᱨᱪᱟ ᱵᱟᱲᱟᱭᱟ ᱱᱩᱭ ᱫᱚ᱾ ᱟᱨ ᱱᱚᱣᱟ ᱪᱟᱨᱪᱟ ᱨᱮᱫᱚ ᱱᱩᱭ ᱫᱚᱭ ᱛᱟᱦᱮᱱ ᱠᱟᱱᱟ ᱡᱮ ᱟᱵᱚ ᱫᱚ ᱥᱚᱱᱟᱛᱚᱱ ᱦᱤᱱᱫᱩ ᱠᱟᱱᱟ ᱵᱚᱱ, ᱥᱟᱨᱱᱟ ᱫᱚ ᱜᱟᱞᱟᱛ ᱠᱟᱱᱟ, ᱥᱟᱨᱱᱟ ᱫᱚ ᱟᱹᱫᱤᱵᱟᱹᱥᱤ ᱥᱚᱢᱟᱡᱟᱜ ᱫᱚ ᱵᱟᱝ ᱠᱟᱱᱟ, ᱚᱱᱟ ᱠᱷᱟᱹᱛᱤᱨ ᱛᱮ ᱥᱟᱨᱱᱟ ᱫᱚ ᱨᱚᱲ ᱫᱚ ᱵᱟᱝ ᱞᱟᱹᱠᱛᱤ ᱠᱟᱱᱟ᱾ ᱤᱧ ᱫᱚ ᱱᱩᱭ ᱨᱟᱡᱽ ᱠᱤᱥᱳᱨ ᱦᱟᱸᱥᱫᱟ ᱫᱚ ᱠᱟᱹᱲᱤ ᱯᱨᱚᱛᱤᱠᱨᱤᱭᱟ ᱟᱨ ᱪᱩᱱᱚᱣᱛᱤᱧ ᱮᱢᱟᱣᱟᱭ ᱠᱟᱱᱟ ᱛᱤᱦᱤᱧ ᱟᱵᱚᱣᱟᱜ ᱫᱤᱥᱚᱢ ᱭᱩᱴᱩᱵ ᱪᱮᱱᱮᱞ ᱢᱟᱫᱷᱭᱚᱢ ᱛᱮ᱾ ᱱᱩᱭ ᱫᱚ ᱦᱟᱸᱥᱫᱟ ᱯᱟᱹᱨᱤᱥ ᱫᱚ ᱟᱢ ᱫᱚ ᱚᱪᱚᱜ ᱠᱟᱛᱟᱢ, ᱨᱟᱡᱽ ᱠᱤᱥᱳᱨ ᱦᱟᱸᱥᱫᱟ ᱫᱚ ᱟᱞᱚᱢ ᱚᱞᱟ, ᱟᱢ ᱫᱚ ᱨᱟᱡᱽ ᱠᱤᱥᱳᱨ ᱨᱟᱫᱷᱮᱥᱭᱟᱢ ᱵᱟᱨᱢᱟ ᱠᱟᱱᱟ, ᱟᱢ ᱫᱚ ᱯᱟᱹᱨᱤᱥ ᱫᱚ ᱚᱞ ᱠᱟᱛᱟᱢ᱾ ᱱᱚᱣᱟ ᱢᱮᱱ ᱜᱟᱱᱚᱜᱼᱟ᱾ ᱟᱨᱮ ᱵᱷᱟᱨᱚᱛ ᱫᱤᱥᱚᱢ ᱨᱮᱱᱟᱜ ᱤᱛᱤᱦᱟᱥ ᱡᱩᱫᱤ ᱟᱢ ᱢᱤᱫᱴᱮᱱ ᱵᱟᱢ ᱵᱟᱲᱟᱭᱟ, ᱟᱢ ᱨᱟᱡᱽ ᱠᱤᱥᱳᱨ ᱦᱟᱸᱥᱫᱟ, ᱛᱚ ᱛᱤᱦᱤᱧ ᱫᱚ ᱱᱚᱣᱟ ᱪᱮᱱᱮᱞ ᱨᱮ ᱡᱟᱦᱟᱸᱴᱟᱜ ᱵᱤᱱᱫᱟᱥ ᱵᱚᱞ ᱪᱮᱱᱮᱞ ᱨᱮᱫᱚ ᱦᱮᱡ ᱠᱟᱛᱮ ᱫᱚ ᱟᱢ ᱫᱚ ᱟᱢᱟᱜ ᱵᱚᱠᱛᱚᱵᱭᱚ ᱫᱚ ᱵᱟᱢ ᱫᱚᱦᱚ ᱠᱮᱭᱟ ᱱᱚᱰᱮ ᱠᱷᱚᱡ ᱫᱚ᱾ ᱵᱷᱟᱨᱚᱛ ᱫᱤᱥᱚᱢ ᱨᱮᱱᱟᱜ ᱤᱛᱤᱦᱟᱥ ᱫᱚᱢ ᱯᱟᱲᱦᱟᱣ ᱠᱟᱱᱟ ᱥᱮ ᱵᱟᱢ ᱯᱟᱲᱦᱟᱣ ᱠᱟᱱᱟ? ᱟᱹᱫᱤᱵᱟᱹᱥᱤ ᱥᱚᱢᱟᱡᱽ ᱪᱮᱫ ᱞᱮᱠᱟᱨᱮ ᱡᱚᱱᱥᱚᱝᱠᱷᱭᱟ ᱜᱷᱟᱴᱟᱣ ᱪᱟᱵᱟᱜ ᱠᱟᱱᱟ, ᱟᱹᱫᱤᱵᱟᱹᱥᱤ ᱥᱚᱢᱟᱡᱽ ᱟᱜ ᱥᱟᱱᱟᱢ ᱥᱚᱝᱵᱤᱫᱷᱟᱱ ᱱᱤᱭᱚᱢ ᱠᱟᱹᱱᱩᱱ ᱵᱟᱹᱭ ᱵᱟᱹᱭ ᱛᱮ ᱞᱩᱯ ᱪᱟᱞᱟᱜ ᱠᱟᱱᱟ, ᱱᱚᱣᱟ ᱵᱟᱧᱪᱟᱣ ᱞᱟᱹᱜᱤᱫ ᱛᱮ ᱛᱤᱦᱤᱧ ᱡᱩᱫᱤ ᱢᱤᱫᱴᱮᱱ ᱟᱨᱚᱠᱥᱚᱱ ᱠᱮ ᱛᱚᱦᱚᱛ ᱛᱤᱦᱤᱧ ᱫᱷᱚᱨᱚᱢ ᱨᱮᱱᱟᱜ ᱠᱳᱰ ᱡᱩᱫᱤᱢ ᱧᱟᱢᱮᱫ ᱠᱟᱱᱟ, ᱛᱚ ᱟᱹᱫᱤᱵᱟᱹᱥᱤᱭᱟᱜ ᱡᱚᱱᱥᱚᱝᱠᱷᱭᱟ ᱰᱷᱮᱨᱚᱜᱼᱟ, ᱚᱱᱟ ᱠᱮ ᱛᱚᱦᱚᱛ ᱛᱤᱦᱤᱧ ᱟᱢ ᱟᱨᱚᱠᱥᱚᱱ ᱛᱟᱦᱮᱱ ᱛᱟᱢᱟ, ᱱᱚᱠᱨᱤ ᱛᱟᱦᱮᱱ ᱛᱟᱢᱟ, ST ᱛᱟᱦᱮᱱ ᱛᱟᱢᱟ, ᱥᱟᱱᱟᱢ ᱡᱤᱱᱤᱥ ᱛᱮᱜᱮ ᱛᱤᱦᱤᱧ ᱮᱢ ᱞᱟᱦᱟ ᱪᱟᱞᱟᱜᱼᱟ᱾ ᱟᱨ ᱛᱤᱦᱤᱧ ᱡᱩᱫᱤ ᱦᱤᱱᱫᱩ ᱦᱤᱱᱫᱩ ᱠᱟᱛᱮ ᱛᱤᱦᱤᱧ ᱮᱢ ᱛᱟᱦᱮᱱᱟ, ᱛᱚ ᱟᱢ ᱦᱤᱱᱫᱩ ᱥᱚᱢᱟᱡᱽ ᱦᱚᱛᱮ ᱛᱮ ᱛᱤᱦᱤᱧ ᱟᱹᱫᱤᱵᱟᱹᱥᱤᱭᱟᱜ ᱡᱚᱱᱥᱚᱝᱠᱷᱭᱟ ᱛᱤᱱᱟᱹᱜ ᱨᱮ ᱢᱮᱱᱟᱜᱼᱟ ᱵᱟᱰᱟᱭᱟᱢ? ᱵᱟᱢ ᱵᱟᱰᱟᱭᱟ᱾ 2011 ᱨᱮᱱᱟᱜ ᱡᱚᱱᱜᱚᱱᱟ ᱨᱮ ᱛᱤᱦᱤᱧ ᱟᱹᱫᱤᱵᱟᱹᱥᱤᱭᱟᱜ ᱡᱚᱱᱥᱚᱝᱠᱷᱭᱟ ᱱᱚᱰᱮ ᱛᱤᱦᱤᱧ 26 ᱠᱷᱚᱱ 27 ᱯᱨᱚᱛᱤᱥᱚᱛ ᱠᱚ ᱟᱹᱜᱩ ᱟᱠᱟᱫ ᱛᱟᱠᱚᱣᱟ ᱟᱵᱚᱣᱟᱜ ᱫᱷᱚᱨᱚᱢ ᱨᱮᱱᱟᱜ ᱠᱳᱰ ᱵᱟᱝ ᱠᱷᱟᱹᱛᱤᱨ ᱛᱮ᱾ ᱟᱨ ᱛᱤᱦᱤᱧ ᱯᱤᱭᱳᱨ ᱛᱤᱦᱤᱧ ᱥᱟᱱᱛᱟᱲ ᱠᱟᱱᱟᱭᱮᱢ, ᱟᱨ ᱛᱤᱦᱤᱧ ᱟᱢ ᱦᱤᱱᱫᱩ ᱫᱷᱚᱨᱚᱢ ᱥᱚᱱᱟᱛᱚᱱ ᱫᱷᱚᱨᱚᱢ ᱨᱮ ᱵᱤᱵᱷᱟᱡᱚᱱ ᱨᱮᱱᱟᱜ ᱠᱟᱛᱷᱟᱢ ᱞᱟᱹᱭᱮᱫ ᱠᱟᱱᱟ, ᱥᱟᱨᱱᱟ ᱫᱷᱚᱨᱚᱢ ᱵᱟᱝ ᱧᱟᱢᱚᱜ ᱞᱟᱹᱠᱛᱤ ᱠᱟᱱᱟ᱾ ᱟᱢ ᱵᱨᱮᱱ ᱟᱨ ᱜᱮᱭᱟᱱ ᱟᱨ ᱠᱷᱟᱹᱯᱨᱤ ᱛᱤᱦᱤᱧ ᱟᱢ ᱵᱟᱹᱱᱩᱜ ᱛᱟᱢᱟ᱾ ᱛᱤᱦᱤᱧ ᱟᱹᱫᱤᱵᱟᱹᱥᱤ, ᱰᱩᱯᱞᱤᱠᱮᱴ ᱟᱹᱫᱤᱵᱟᱹᱥᱤ ᱠᱟᱱᱟᱭᱮᱢ ᱛᱤᱦᱤᱧ ᱟᱢ᱾ ᱟᱨ ᱟᱹᱫᱤᱵᱟᱹᱥᱤ ᱛᱟᱞᱟᱨᱮ ᱛᱤᱦᱤᱧ ᱟᱢ ᱫᱩᱲᱩᱵ ᱯᱟᱱᱛᱮ ᱵᱟᱹᱱᱩᱜ ᱛᱟᱢᱟ᱾ ᱟᱹᱫᱤᱵᱟᱹᱥᱤ ᱥᱚᱥᱟᱥᱚᱱ ᱵᱮᱵᱚᱥᱛᱷᱟ ᱠᱟᱱᱟ ᱵᱟᱢ ᱵᱟᱰᱟᱭᱟ, ᱟᱹᱫᱤᱵᱟᱹᱥᱤ ᱥᱚᱢᱟᱡᱽ ᱛᱟᱞᱟᱨᱮ ᱫᱩᱲᱩᱵ ᱯᱟᱱᱛᱮ ᱵᱟᱹᱱᱩᱜ ᱢᱮᱭᱟ, ᱟᱹᱫᱤᱵᱟᱹᱥᱤ ᱵᱩᱫᱷᱜᱟᱹᱨᱤᱭᱟᱹ ᱵᱩᱫᱽᱫᱷᱤᱡᱤᱵᱤ ᱛᱟᱞᱟᱨᱮ ᱫᱩᱲᱩᱵ ᱯᱟᱱᱛᱮ ᱵᱟᱹᱱᱩᱜ ᱛᱟᱢᱟ᱾ ᱚᱱᱟ ᱠᱷᱟᱹᱛᱤᱨ ᱛᱮ ᱛᱤᱦᱤᱧ ᱟᱢ ᱦᱤᱱᱫᱩᱣᱟᱜ RSS ᱟᱜ ᱯᱨᱚᱪᱟᱨ ᱟᱨ ᱯᱨᱚᱥᱟᱨ ᱨᱮ ᱛᱤᱦᱤᱧ ᱮᱢ ᱞᱟᱜᱟᱣ ᱟᱠᱟᱱᱟ᱾ ᱟᱨ ᱚᱱᱟ ᱠᱷᱟᱹᱛᱤᱨ ᱵᱚᱱᱵᱟᱥᱤ ᱯᱨᱟᱱᱛ ᱨᱮᱱ ᱯᱨᱚᱪᱟᱨᱚᱠ ᱫᱚ ᱟᱢᱮᱢ ᱠᱟᱹᱢᱤ ᱟᱠᱟᱫ ᱛᱮ ᱦᱤᱱᱫᱩ ᱠᱚᱣᱟᱜ ᱟᱢ ᱪᱟᱨᱪᱟ ᱟᱨ ᱯᱨᱚᱪᱟᱨ ᱨᱮᱢ ᱞᱟᱜᱟᱣ ᱠᱟᱱᱟ, ᱟᱹᱫᱤᱵᱟᱹᱥᱤ ᱥᱚᱢᱟᱡᱽ ᱨᱮᱱᱟᱜ ᱫᱚ ᱵᱟᱝ᱾ ᱟᱨ ᱟᱹᱫᱤᱵᱟᱹᱥᱤ ᱥᱚᱢᱟᱡᱽ ᱨᱮᱫᱚ ᱟᱢ ᱫᱚ ᱟᱞᱚᱢ ᱯᱷᱩᱴᱟᱹᱱᱤᱭᱟ ᱱᱚᱰᱮ ᱫᱚ, ᱠᱟᱨᱚᱱ ᱟᱢ ᱵᱟᱝ ᱠᱟᱱᱟᱭᱮᱢ ᱟᱹᱫᱤᱵᱟᱹᱥᱤ, ᱟᱢ ᱰᱩᱯᱞᱤᱠᱮᱴ ᱟᱹᱫᱤᱵᱟᱹᱥᱤ ᱠᱟᱱᱟᱭᱮᱢ᱾ ᱟᱹᱫᱤᱵᱟᱹᱥᱤ ᱥᱚᱢᱟᱡᱽ ᱵᱟᱢ ᱵᱟᱲᱟᱭᱟ, ᱟᱹᱫᱤᱵᱟᱹᱥᱤ ᱥᱚᱝᱵᱤᱫᱷᱟᱱ ᱵᱟᱢ ᱵᱟᱲᱟᱭᱟ, ᱟᱹᱫᱤᱵᱟᱹᱥᱤ ᱥᱟᱝᱥᱠᱨᱤᱛᱤᱠ ᱵᱟᱢ ᱵᱟᱲᱟᱭᱟ, ᱟᱹᱫᱤᱵᱟᱹᱥᱤᱭᱟᱜ ᱱᱤᱭᱚᱢ ᱠᱟᱹᱱᱩᱱ ᱛᱮᱦᱮᱧ ᱟᱜᱟᱢ ᱱᱟᱜᱟᱢ ᱵᱟᱢ ᱵᱟᱲᱟᱭᱟ᱾ ᱟᱨ ᱟᱹᱫᱤᱵᱟᱹᱥᱤ ᱥᱚᱢᱟᱡᱽ ᱟᱢ ᱛᱮᱦᱮᱧ ᱮᱢ ᱢᱮᱱᱮᱫ ᱠᱟᱱᱟ ᱥᱟᱨᱱᱟ ᱫᱷᱚᱨᱚᱢ ᱠᱚᱞᱚᱢ ᱠᱳᱰ ᱵᱟᱝ ᱧᱟᱢ ᱫᱚᱨᱠᱟᱨ ᱠᱟᱱ ᱛᱟᱠᱚᱣᱟ, ᱥᱚᱱᱟᱛᱚᱱ ᱛᱮᱦᱮᱧ ᱦᱤᱱᱫᱩ ᱠᱟᱱᱟ ᱠᱚ ᱟᱹᱫᱤᱵᱟᱹᱥᱤ ᱥᱚᱢᱟᱡᱽ᱾ ᱵᱨᱮᱱ ᱠᱷᱟᱨᱟᱯ ᱜᱮᱛᱟᱢᱟ ᱟᱢ, ᱟᱢ ᱥᱟᱹᱦᱤ ᱦᱚᱲᱮᱢ ᱵᱟᱝ ᱠᱟᱱᱟ᱾ ᱟᱢ ᱥᱟᱹᱦᱤ ᱵᱤᱪᱟᱹᱨ ᱢᱮ᱾ ᱟᱨ ᱟᱹᱫᱤᱵᱟᱹᱥᱤᱭᱟᱜ ᱡᱟᱦᱟᱸᱴᱟᱜ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱞᱟᱹᱜᱤᱫ ᱛᱮᱦᱮᱧ ᱞᱟᱹᱲᱦᱟᱹᱭ ᱪᱟᱞᱟᱜ ᱠᱟᱱᱟ, ᱱᱚᱣᱟ ᱨᱮ ᱟᱢ ᱥᱟᱯᱳᱨᱴ ᱥᱚᱢᱚᱨᱛᱷᱚᱱ ᱮᱢ ᱢᱮ᱾ ᱟᱨ ᱵᱟᱢ ᱮᱢ ᱠᱷᱟᱱ ᱛᱮᱦᱮᱧ ᱟᱢ ᱪᱮᱱᱮᱞ ᱠᱚᱨᱮ ᱫᱚ ᱟᱞᱚᱢ ᱫᱚᱦᱚᱭ ᱛᱟᱢᱟ ᱟᱢᱟᱜ ᱵᱚᱠᱛᱚᱵᱽᱵᱚ, ᱠᱟᱨᱚᱱ ᱟᱢ ᱥᱟᱹᱦᱤ ᱵᱨᱮᱱ ᱦᱚᱲᱮᱢ ᱵᱟᱝ ᱠᱟᱱᱟ᱾ ᱱᱤᱭᱟᱹ ᱜᱮ ᱟᱵᱚᱣᱟᱜ ᱫᱤᱥᱚᱢ ᱪᱮᱱᱮᱞ ᱦᱚᱛᱮᱡ ᱛᱮ ᱛᱮᱦᱮᱧ ᱜᱚᱴᱟ ᱫᱤᱥᱚᱢ ᱨᱮᱱ ᱦᱚᱲᱤᱧ ᱵᱟᱲᱟᱭ ᱦᱚᱪᱚ ᱠᱮᱫ ᱠᱚᱣᱟ, ᱱᱩᱠᱩ ᱯᱩᱱᱭᱟ ᱡᱟᱦᱟᱸᱭᱴᱟᱜ ᱠᱚ ᱮᱢ ᱠᱟᱫᱟ, ᱱᱩᱠᱩ ᱫᱚ ᱜᱟᱞᱟᱛ ᱥᱴᱮᱴᱢᱮᱱᱴ ᱠᱚ ᱮᱢᱮᱫ ᱠᱟᱱᱟ ᱟᱹᱫᱤᱵᱟᱹᱥᱤᱭᱟᱜ ᱥᱟᱨᱱᱟ ᱫᱷᱚᱨᱚᱢ ᱨᱮᱱᱟᱜ ᱠᱚᱞᱚᱢ ᱠᱳᱰ ᱧᱟᱢᱚᱜ ᱞᱟᱹᱜᱤᱫ ᱛᱮ᱾ ᱛᱮᱦᱮᱧ ᱱᱩᱠᱩ ᱫᱚᱠᱚ ᱢᱮᱱᱫᱟ ᱟᱹᱫᱤᱵᱟᱹᱥᱤ ᱠᱚᱞᱚᱢ ᱠᱳᱰ ᱧᱟᱢ ᱫᱚᱨᱠᱟᱨ ᱵᱟᱝ ᱠᱟᱱᱟ, ᱛᱤᱦᱤᱧ ᱫᱚᱠᱚ ᱢᱮᱱᱮᱫ ᱠᱟᱱᱟ ᱛᱤᱦᱤᱧ ᱡᱮ ᱱᱩᱠᱩ ᱦᱤᱱᱫᱩ ᱟᱨ ᱥᱚᱱᱟᱛᱚᱱ ᱨᱮᱱᱟᱜ ᱫᱷᱚᱨᱚᱢ ᱨᱮ ᱵᱤᱵᱷᱟᱡᱚᱱ ᱦᱩᱭᱩᱜ ᱠᱟᱱᱟ᱾ ᱵᱤᱵᱷᱟᱡᱚᱱ ᱫᱚ ᱪᱮᱫ? ᱟᱵᱚᱣᱟᱜ ᱚᱫᱷᱤᱠᱟᱨ ᱵᱚᱱ ᱠᱚᱠᱚᱭ ᱠᱟᱱᱟ, ᱵᱟᱲᱟᱭ ᱫᱚᱨᱠᱟᱨ ᱠᱟᱱ ᱛᱟᱯᱮᱭᱟ ᱥᱟᱱᱟᱢ᱾ ᱟᱨ ᱫᱮᱞᱟᱝ ᱱᱚᱣᱟ ᱟᱵᱚᱣᱟᱜ ᱟᱹᱫᱤᱵᱟᱹᱥᱤᱭᱟᱜ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ ᱛᱮ ᱟᱯᱮ ᱦᱚᱸ ᱵᱤᱪᱟᱹᱨᱚᱜ ᱯᱮ ᱟᱨ ᱢᱤᱫᱚᱜ ᱯᱮ᱾ ᱱᱚᱣᱟ ᱞᱟᱹᱜᱤᱫ ᱛᱮ ᱟᱱᱫᱳᱞᱚᱱ ᱵᱚ ᱞᱟᱦᱟᱜᱼᱟ᱾ ᱵᱷᱟᱨᱚᱛ ᱥᱚᱨᱠᱟᱨ ᱛᱤᱦᱤᱧ ᱵᱚᱱ ᱵᱚᱲᱦᱮᱭᱮᱭᱟ ᱟᱨ ᱠᱚᱞᱚᱢ ᱠᱳᱰ ᱵᱚᱱ ᱧᱟᱢᱟ, ᱛᱚᱵᱮ ᱟᱹᱱᱤᱡ ᱟᱵᱚ ᱟᱹᱫᱤᱵᱟᱹᱥᱤᱭᱟᱜ ᱟᱨᱟᱠᱪᱷᱚᱱ ᱟᱨ ᱥᱚᱝᱵᱤᱫᱷᱟᱱ ᱠᱟᱹᱱᱩᱱ ST ᱥᱟᱱᱟᱢ ᱵᱟᱧᱪᱟᱜᱼᱟ, ᱵᱟᱠᱷᱟᱡ ᱵᱟᱝ ᱵᱟᱧᱪᱟᱜ ᱛᱟᱵᱚᱱ ᱱᱚᱰᱮ᱾ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱴᱚᱯᱤᱠ ᱱᱚᱰᱮᱧ ᱪᱟᱵᱟᱭᱮᱫ ᱠᱟᱱᱟ᱾ ᱢᱟ ᱥᱟᱱᱟᱢ ᱠᱚ ᱡᱚᱦᱟᱨ᱾